ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 17 ᱚᱛᱮ ᱢᱟᱦᱟ ᱟᱨ ᱵᱟᱝ 5 ᱡᱩᱱ ᱥᱳᱢᱵᱟᱨ᱾ ᱛᱮᱦᱮᱧ ᱫᱚ ᱟᱵᱚ ᱡᱟᱢᱰᱤ ᱟᱹᱛᱩ ᱨᱮᱜᱮ ᱱᱚᱰᱮ ᱦᱮᱢᱵᱨᱚᱢ ᱠᱟᱹᱨᱡᱤ ᱵᱟᱹᱠᱷᱩᱞ ᱚᱲᱟᱜ ᱨᱮ ᱱᱟᱣᱟ ᱯᱮᱲᱟ ᱠᱚ ᱦᱤᱡᱩᱜ ᱠᱟᱱᱟ ᱵᱟᱨᱦᱟ ᱜᱟᱹᱰᱭᱟᱹ ᱟᱹᱛᱩ ᱠᱷᱚᱱᱟᱜ᱾ ᱠᱩᱲᱤ ᱚᱲᱟᱜ ᱯᱟᱥᱴᱟ ᱠᱷᱚᱱ ᱠᱚ ᱦᱤᱡᱩᱜ ᱠᱟᱱᱟ᱾ ᱱᱚᱰᱮ ᱫᱚ ᱱᱟᱦᱟᱜ ᱠᱚᱲᱟ ᱚᱲᱟᱜ ᱱᱟᱣᱟ ᱯᱮᱲᱟ ᱠᱚ ᱦᱤᱡᱩᱜ ᱠᱟᱱᱟ ᱚᱲᱟᱜ ᱫᱩᱣᱟᱹᱨ ᱧᱮᱞ᱾ ᱟᱨ ᱫᱮᱞᱟ ᱵᱷᱤᱛᱤᱨ ᱥᱮᱱ ᱜᱮ ᱵᱚᱞᱚ ᱞᱮᱱ ᱜᱮ᱾ ᱵᱟ, ᱦᱳᱭ, ᱡᱚᱛᱚ ᱵᱚ ᱨᱮᱰᱤ ᱠᱮᱜᱼᱟ᱾ ᱟᱨ ᱱᱤᱛᱚᱜ ᱫᱚᱠᱛᱟ ᱨᱮᱫ ᱦᱩᱭᱩᱜ ᱠᱟᱱᱟ, ᱱᱚᱰᱮ ᱯᱩᱨᱟᱹ ᱞᱮ ᱥᱟᱯᱲᱟᱣ ᱠᱟᱱᱟ᱾ ᱟᱨ ᱦᱟᱹᱱᱠᱩ ᱠᱚ ᱦᱤᱡᱩᱜ ᱠᱟᱱᱟ, ᱱᱚᱰᱮ ᱵᱮᱥ ᱞᱮ ᱥᱟᱯᱲᱟᱣ ᱴᱷᱤᱠᱚᱜ ᱠᱟᱱᱟ᱾ ᱯᱷᱳᱴᱳ ᱞᱮ ᱵᱮᱱᱟᱣ᱾ ᱤᱭᱟᱹ ᱢᱟ ᱛᱤ ᱥᱩᱢᱩᱝ ᱮᱢ ᱧᱮᱞ, ᱤᱭᱟᱹ ᱛᱮᱠᱚ᱾ ᱵᱟᱝᱟ᱾ ᱦᱚᱲ ᱢᱟ ᱵᱟᱝ ᱠᱚ ᱧᱮᱞᱚᱜ ᱠᱟᱱᱟ᱾ ᱱᱚᱣᱟ ᱦᱚᱸ ᱢᱤᱫ ᱫᱷᱟᱣ, ᱱᱚᱣᱟ ᱦᱚᱸ ᱢᱤᱫ ᱫᱷᱟᱣ, ᱚᱱᱟ ᱠᱚ ᱚᱱᱠᱟ ᱨᱮᱫ ᱮᱱᱟ᱾ ᱱᱤᱛᱚᱜ ᱜᱚᱴᱟ ᱯᱟᱥᱴᱟ ᱟᱞᱮ ᱞᱮ ᱛᱟᱦᱮᱸᱭᱮᱱᱟ, ᱟᱹᱛᱩ ᱦᱚᱲ᱾ ᱦᱟᱱᱟ ᱢᱩᱪᱟᱹᱫ ᱵᱟᱨ ᱦᱚᱲ, ᱱᱟᱦᱟᱜ ᱚᱱᱟ ᱯᱟᱥᱴᱟ ᱨᱮ ᱵᱟᱨ ᱦᱚᱲ, ᱟᱨ ᱱᱚᱱᱛᱮ ᱱᱟᱦᱟᱜ ᱟᱹᱞᱤᱧ, ᱟᱨ ᱥᱟᱶᱛᱮ ᱵᱟᱨ ᱦᱚᱲ ᱫᱚ ᱱᱟᱦᱟᱜ ᱠᱤᱱ ᱪᱟᱞᱟᱣᱮᱱᱟ ᱫᱟᱨᱟᱢ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱠᱚ ᱥᱮᱴᱮᱨᱮᱱᱟ᱾ ᱟᱨ ᱱᱤᱛᱚᱜ ᱫᱚ ᱱᱟᱦᱟᱜ ᱵᱷᱤᱛᱤᱨ ᱥᱮᱱ ᱠᱚ ᱵᱚᱞᱚᱱᱟ᱾ ᱫᱟᱜ ᱠᱚ ᱧᱩ ᱵᱟᱲᱟ ᱦᱩᱭᱱᱟ, ᱠᱩᱞᱤ ᱛᱚᱯᱞᱟᱥ ᱦᱩᱭᱱᱟ ᱮᱨᱮ ᱨᱮᱭᱟᱜ᱾ ᱦᱮᱸ᱾ ᱵᱟᱱᱟᱨ ᱯᱟᱦᱴᱟ ᱴᱷᱤᱠ ᱴᱷᱟᱠ ᱜᱮᱭᱟ᱾ ᱦᱮᱸ᱾ ᱟᱨ ᱱᱤᱛᱚᱜ ᱫᱚ ᱱᱟᱦᱟᱜ ᱡᱟᱸᱜᱟ ᱠᱚ ᱟᱹᱨᱩᱵ ᱠᱚᱣᱟ᱾ ᱟᱨ ᱱᱚᱰᱮ ᱵᱚᱱ ᱧᱮᱞ ᱠᱮᱜᱼᱟ, ᱱᱤᱛᱚᱜ ᱡᱟᱸᱜᱟ ᱫᱟᱜ ᱟᱹᱨᱩᱵ ᱦᱩᱭᱱᱟ᱾ ᱟᱨ ᱱᱤᱛᱚᱜ ᱫᱚ ᱱᱟᱦᱟᱜ ᱵᱷᱤᱛᱨᱤ ᱥᱮᱱ ᱠᱟᱹᱴᱤᱡ ᱡᱚᱢ ᱵᱟᱲᱟ ᱦᱩᱭ ᱧᱚᱜᱚᱜᱼᱟ᱾ ᱱᱩᱠᱩ ᱡᱟᱦᱟᱸ ᱠᱚ ᱥᱮᱴᱮᱨ ᱟᱠᱟᱱᱟ ᱱᱚᱰᱮ, ᱟᱨ ᱠᱚ ᱯᱮᱲᱟ ᱠᱚ, ᱩᱱᱠᱩ ᱫᱚ ᱵᱚᱨᱦᱟᱜᱟᱹᱲᱤᱭᱟᱹ, ᱱᱚᱣᱟ ᱥᱤᱢᱜᱟᱹᱲᱤᱭᱟᱹ ᱯᱟᱦᱴᱟ, ᱵᱚᱨᱦᱟᱜᱟᱹᱲᱤᱭᱟᱹ ᱟᱹᱛᱩ ᱨᱤᱱ ᱠᱚ ᱥᱮᱴᱮᱨ ᱟᱠᱟᱱᱟ᱾ ᱱᱚᱰᱮ ᱵᱮᱵᱷᱟᱨ ᱦᱩᱭᱮᱱᱟ᱾ ᱟᱨ ᱯᱩᱭᱞᱩ ᱠᱟᱭᱛᱮ ᱜᱚᱰ ᱡᱚᱦᱟᱨ ᱦᱩᱭ ᱵᱟᱲᱟᱭᱮᱱᱟ᱾ ᱟᱨ ᱤᱱᱟᱹ ᱠᱟᱭᱛᱮ ᱫᱟᱜ ᱧᱩ ᱠᱚ ᱮᱢᱟᱜ ᱠᱚᱣᱟ, ᱫᱟᱜ ᱠᱚ ᱧᱩ ᱵᱟᱲᱟ ᱠᱮᱜᱼᱟ᱾ ᱤᱱᱟᱹ ᱛᱟᱭᱱᱚᱢ ᱡᱚᱢᱟᱜ ᱠᱚ ᱮᱢᱟᱜ ᱠᱚᱣᱟ᱾ ᱡᱚᱢ ᱮᱢ ᱛᱟᱭᱱᱚᱢ ᱟᱭᱳᱼᱵᱟᱵᱟ, ᱢᱟᱢᱚ, ᱠᱟᱠᱟ ᱟᱨ ᱦᱟᱸᱰᱮᱱ ᱠᱚ ᱡᱟᱦᱟᱸ ᱠᱩᱲᱤ ᱯᱟᱦᱴᱟ ᱨᱮᱱ ᱦᱚᱸ ᱚᱱᱠᱟ ᱜᱮ ᱡᱟᱦᱟᱸ ᱠᱚ ᱥᱮᱴᱮᱨ ᱟᱠᱟᱱᱟ, ᱟᱭᱳᱼᱵᱟᱵᱟ, ᱢᱟᱢᱚ, ᱠᱟᱠᱟ, ᱠᱟᱹᱠᱤ, ᱩᱱᱠᱩ ᱫᱚ ᱟᱵᱚ ᱵᱮᱲᱟ ᱨᱟᱠᱟᱵ ᱯᱟᱦᱴᱟ ᱨᱮᱫᱚ ᱠᱚᱲᱟ ᱠᱚ ᱫᱩᱲᱩᱵᱼᱟ᱾ ᱯᱩᱭᱞᱩ ᱫᱚ ᱠᱚᱲᱟ ᱚᱲᱟᱜ ᱨᱤᱱᱤᱡ ᱵᱟᱵᱟᱭ ᱫᱩᱲᱩᱵᱼᱟ, ᱤᱱᱟᱹ ᱛᱟᱭᱱᱚᱢ ᱠᱩᱲᱤ ᱚᱲᱟᱜ ᱨᱤᱱᱤᱡ ᱵᱟᱵᱟ, ᱤᱱᱟᱹ ᱛᱟᱭᱱᱚᱢ ᱟᱨᱦᱚᱸ ᱱᱚᱰᱮᱱᱤᱡ, ᱤᱱᱟᱹ ᱛᱟᱭᱱᱚᱢ ᱟᱨᱦᱚᱸ ᱦᱟᱸᱰᱮᱱᱤᱡ᱾ ᱚᱱᱠᱟᱜᱮ ᱵᱮᱲᱟ ᱦᱟᱹᱥᱩᱨ ᱯᱟᱦᱴᱟ ᱨᱮᱦᱚᱸ ᱚᱱᱠᱟᱜᱮ ᱠᱚ ᱫᱩᱲᱩᱵᱼᱟ᱾ ᱟᱭᱳ, ᱱᱚᱰᱮᱱᱤᱡ ᱟᱭᱳ, ᱤᱱᱟᱹ ᱛᱟᱭᱱᱚᱢ ᱦᱟᱸᱰᱮᱱᱤᱡ ᱟᱭᱳ, ᱟᱨᱦᱚᱸ ᱱᱚᱰᱮᱱᱤᱡ, ᱟᱨᱦᱚᱸ ᱦᱟᱸᱰᱮᱱᱤᱡ, ᱱᱚᱜᱼᱚ ᱱᱚᱝᱠᱟ ᱠᱚ ᱫᱩᱲᱩᱵᱼᱟ᱾ ᱟᱨ ᱱᱤᱛᱚᱜ ᱫᱚ ᱡᱟᱦᱟᱱᱟᱜ ᱡᱟᱶᱟᱭ ᱠᱚᱲᱟ, ᱩᱱᱤ ᱚᱱᱟ ᱫᱚᱭ ᱱᱤᱛᱚᱜ ᱫᱚᱭ ᱵᱮᱵᱷᱟᱨ ᱠᱚᱣᱟ᱾ ᱯᱷᱩᱴᱮᱡᱽ ᱵᱚᱱ ᱧᱮᱞ ᱫᱟᱲᱮᱭᱟᱜ ᱠᱟᱱᱟ᱾ ᱟᱨ ᱱᱤᱛᱚᱜ ᱫᱚᱠᱚ ᱪᱤᱯᱱᱟᱹᱯᱚᱜᱼᱟ᱾ ᱪᱤᱯᱱᱟᱹᱯ ᱥᱟᱶᱛᱮ ᱛᱷᱩᱛᱤ ᱰᱤᱸᱜᱚᱨ ᱡᱚᱝᱟᱜ ᱠᱚ, ᱥᱮᱨᱮᱧ ᱟᱠᱚ, ᱨᱟᱹᱥᱠᱟᱹᱭᱟᱠᱚ᱾ ᱚᱲᱟᱜ ᱫᱩᱣᱟᱹᱨ ᱧᱮᱞ ᱨᱮᱭᱟᱜ ᱡᱟᱦᱟᱸ ᱵᱮᱵᱷᱟᱨ ᱛᱟᱦᱮᱸ ᱠᱟᱱᱟ, ᱡᱷᱚᱛᱚᱣᱟᱜ ᱥᱟᱹᱛ ᱪᱟᱵᱟᱭᱮᱱᱟ᱾ ᱟᱨ ᱴᱷᱤᱠ ᱜᱮᱭᱟ, ᱢᱟ ᱛᱚᱵᱮ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾